ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱤᱱ ᱵᱟᱫᱽ ᱨᱮ ᱦᱮᱡ ᱦᱩᱭ ᱠᱟᱱᱟ᱾ ᱛᱮᱦᱮᱧ ᱟᱹᱰᱤ ᱱᱟᱯᱟᱭ ᱢᱤᱫᱴᱟᱝ ᱜᱟᱞᱢᱟᱨᱟᱣ, ᱫᱷᱚᱨᱚᱢ ᱨᱮᱱᱟᱜ ᱦᱚᱸ ᱠᱟᱱᱟ, ᱫᱚᱨᱥᱚᱱ ᱨᱮᱱᱟᱜ ᱦᱚᱸ ᱠᱟᱱᱟ᱾ ᱱᱟᱯᱟᱭ ᱦᱩᱭᱩᱜᱼᱟ᱾ ᱤᱧᱟᱹᱜ ᱫᱚ ᱪᱮᱫ ᱠᱟᱛᱷᱟ ᱦᱚᱸ ᱵᱟᱹᱧ ᱞᱟᱹᱭᱮᱜᱼᱟ᱾ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱱᱚᱜᱼᱚᱭ ᱤᱥᱚᱨ ᱯᱩᱛᱷᱤ ᱚᱞ ᱛᱚᱞ ᱠᱟᱫᱟᱭ, ᱚᱸᱰᱮ ᱨᱮᱱᱟᱜ ᱜᱮ ᱠᱟᱹᱴᱤᱡ ᱵᱚᱱ ᱯᱟᱲᱦᱟᱣᱟ ᱛᱮᱦᱮᱧ ᱫᱚ, ᱟᱹᱰᱤ ᱱᱟᱯᱟᱭᱟ᱾ ᱚᱱᱟ ᱫᱚ ᱱᱚᱝᱠᱟ ᱠᱟᱱᱟ, ᱫᱷᱚᱨᱚᱢ ᱡᱤᱭᱚᱱ ᱵᱚᱱ ᱢᱮᱱ ᱟᱨ ᱮᱢᱱᱤ ᱡᱤᱭᱚᱱ ᱠᱷᱟᱸᱰᱟᱣ ᱵᱚᱱ ᱢᱮᱱ, ᱱᱚᱰᱮ ᱟᱵᱚ ᱯᱚᱵᱤᱛᱨᱚ ᱢᱮᱱᱫᱚ ᱥᱟᱯᱷᱟ ᱥᱩᱛᱨᱟᱹ, ᱦᱮᱸ, ᱱᱚᱝᱠᱟ ᱛᱟᱦᱮᱱ ᱞᱟᱜᱟᱣ ᱵᱚᱱᱟ, ᱚᱱᱟ ᱤᱫᱤ ᱛᱮᱜᱮ ᱞᱟᱹᱭ ᱠᱟᱫᱟᱭ᱾ ᱩᱱᱤ ᱞᱟᱹᱭᱮᱜᱼᱟᱭ, ᱱᱚᱜᱼᱚ ᱱᱚᱣᱟ ᱥᱟᱯᱷᱟ, ᱡᱟᱦᱟᱸ ᱫᱚ ᱮᱴᱟᱜ ᱫᱚᱨᱥᱚᱱ ᱠᱚᱨᱮ ᱦᱚᱸ ᱧᱟᱢ ᱟᱵᱚᱱ ᱥᱮ ᱫᱷᱚᱨᱚᱢ ᱠᱚᱨᱮ, ᱡᱟᱦᱟᱸ ᱫᱚ ᱡᱳᱜᱽ ᱫᱚᱨᱥᱚᱱ ᱨᱮ ᱚᱥᱴᱟᱝᱜᱚ ᱡᱳᱜᱽ ᱢᱮᱱᱟᱜᱼᱟ, ᱵᱳᱫᱽᱫᱷᱚ ᱫᱚᱨᱥᱚᱱ ᱨᱮ ᱚᱥᱴᱟᱝᱜᱤᱠ ᱢᱟᱨᱜᱽ ᱢᱮᱱᱟᱜᱼᱟ, ᱱᱚᱜᱼᱚ ᱱᱚᱝᱠᱟ, ᱢᱟᱱᱮ, ᱫᱷᱮᱭᱟᱣ ᱥᱟᱫᱷᱟᱣ ᱰᱟᱦᱟᱨ ᱛᱮ ᱡᱟᱦᱟᱸᱭ ᱠᱚᱵᱚᱱ ᱛᱟᱲᱟᱢᱟ ᱥᱮ ᱡᱟᱦᱟᱸᱭ ᱠᱚᱠᱚ ᱛᱟᱲᱟᱢ ᱟᱠᱟᱫᱟ, ᱩᱱᱠᱩ ᱞᱟᱹᱜᱤᱫ ᱦᱚᱸ ᱠᱟᱱᱟ᱾ ᱟᱨ ᱟᱵᱚ ᱡᱟᱦᱟᱸᱭ ᱥᱟᱫᱷᱟᱨᱚᱱ ᱵᱷᱟᱵᱽᱛᱮ ᱡᱤᱭᱚᱱ ᱵᱚᱱ ᱠᱷᱟᱸᱰᱟᱣ ᱮᱫᱟ, ᱟᱵᱚ ᱞᱟᱹᱜᱤᱫ ᱛᱮᱦᱚᱸ ᱠᱟᱱᱟ᱾ ᱛᱚ, ᱚᱱᱟ ᱜᱮᱵᱚᱱ ᱧᱮᱞᱟ, ᱩᱱᱤ ᱮᱴᱟᱜ ᱫᱚᱨᱥᱚᱱ ᱠᱚᱨᱮ ᱫᱚᱵᱚᱱ ᱧᱟᱢᱟ ᱥᱳᱪᱚ, ᱥᱩᱪᱤᱛᱟ, ᱦᱮᱸ ᱥᱮ, ᱢᱟᱱᱮ ᱯᱷᱟᱨᱪᱟ ᱛᱟᱦᱮᱱ, ᱱᱟᱯᱟᱭ, ᱢᱟᱱᱮ ᱯᱚᱵᱤᱛᱨᱚᱛᱟ ᱛᱟᱦᱮᱱ, ᱦᱮᱸ, ᱯᱚᱵᱤᱛᱨᱚᱛᱟ, ᱯᱤᱭᱳᱨᱤᱴᱤ ᱦᱚᱸᱠᱚ ᱞᱟᱹᱭᱟ, ᱦᱮᱸ, ᱱᱚᱜᱼᱚ ᱱᱚᱝᱠᱟ᱾ ᱥᱟᱪᱟ, ᱟᱫᱚ ᱞᱟᱹᱭᱮᱜᱼᱟᱭ ᱱᱚᱣᱟ ᱥᱟᱪᱟ, ᱥᱟᱪᱟ ᱚᱠᱟ ᱠᱚ ᱢᱮᱛᱟᱜᱼᱟ? ᱯᱷᱟᱨᱪᱟ, ᱢᱟᱱᱮ ᱥᱟᱪᱟ ᱞᱟᱹᱭ ᱦᱚᱪᱚ ᱠᱟᱫᱟ, ᱥᱟᱪᱟ ᱢᱟᱱᱮ ᱯᱷᱟᱨᱪᱟ᱾ ᱱᱚᱣᱟ ᱯᱷᱟᱨᱪᱟ ᱫᱚ ᱞᱟᱹᱭᱮᱜᱼᱟᱭ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱤᱫᱴᱟᱝ ᱫᱚ ᱵᱟᱦᱨᱮ ᱯᱷᱟᱨᱪᱟ ᱟᱨ ᱢᱤᱫᱴᱟᱝ ᱫᱚ ᱵᱷᱤᱛᱨᱤ ᱯᱷᱟᱨᱪᱟ᱾ ᱵᱟᱦᱨᱮ ᱯᱷᱟᱨᱪᱟ ᱫᱚ ᱱᱚᱝᱠᱟᱭ ᱞᱟᱹᱭᱫᱟ, ᱱᱚᱣᱟ ᱟᱵᱚᱣᱟᱜ ᱦᱚᱲᱢᱚ ᱨᱮᱱᱟᱜ ᱜᱮ ᱠᱟᱛᱷᱟ ᱞᱟᱹᱭ ᱠᱟᱫᱟ ᱡᱮ ᱦᱚᱭ ᱨᱮ ᱡᱟᱦᱟᱸ ᱫᱷᱩᱲᱤ ᱩᱰᱟᱹᱣ ᱵᱟᱲᱟᱭ ᱠᱟᱱᱟ, ᱚᱱᱟ ᱫᱚ ᱟᱵᱚᱣᱟᱜ ᱦᱟᱨᱛᱟ ᱨᱮ ᱥᱮ ᱟᱵᱚᱣᱟᱜ ᱦᱚᱲᱢᱚ ᱨᱮ ᱞᱟᱴᱷᱟᱜ ᱠᱟᱱᱛᱮ, ᱟᱫᱚ ᱚᱱᱟᱜᱮ ᱢᱟᱹᱭᱞᱟᱹ ᱟᱠᱟᱨ ᱨᱮ ᱥᱮ ᱢᱟᱹᱭᱞᱟᱹ ᱞᱮᱠᱟᱛᱮ ᱨᱩᱯᱮ ᱧᱟᱢ ᱮᱫᱟ᱾ ᱟᱫᱚ ᱚᱱᱟ ᱢᱟᱹᱭᱞᱟᱹ ᱞᱮᱱᱠᱷᱟᱱ ᱚᱸᱰᱮ ᱫᱚ ᱱᱚᱜᱼᱚᱭ ᱩᱵ ᱢᱮᱱᱟᱜᱼᱟ ᱥᱮ ᱡᱟᱦᱟᱸ ᱠᱚᱨᱮ, ᱚᱸᱰᱮ ᱦᱚᱭᱚᱝ ᱵᱟᱝ ᱵᱚᱞᱚᱜ ᱠᱟᱱᱟ, ᱦᱮᱸ᱾ ᱚᱸᱰᱮ ᱵᱷᱩᱜᱟᱹᱜ ᱢᱮᱱᱟᱜᱼᱟ ᱩᱵ ᱥᱩᱨ ᱠᱚᱨᱮ, ᱦᱟᱨᱛᱟ ᱨᱮ, ᱚᱸᱰᱮ ᱛᱮ ᱦᱚᱭᱚᱝ ᱵᱚᱞᱚᱜᱼᱟ᱾ ᱢᱮᱱᱫᱟ ᱦᱚᱭᱚᱝ ᱵᱟᱝ ᱵᱚᱞᱚᱜ ᱠᱷᱟᱹᱛᱤᱨ ᱚᱸᱰᱮ ᱫᱚ ᱦᱮᱸᱫᱮᱜ ᱛᱟᱵᱚᱱᱟ, ᱦᱟᱨᱛᱟ ᱦᱮᱸᱫᱮᱜᱼᱟ᱾ ᱱᱚᱝᱠᱟ ᱵᱷᱟᱵᱽᱛᱮ ᱞᱟᱹᱭᱮᱜᱼᱟᱭ ᱡᱮ ᱱᱚᱣᱟ ᱠᱚᱫᱚ ᱥᱟᱯᱷᱟᱭ ᱦᱩᱭᱩᱜ ᱛᱟᱵᱚᱱᱟ, ᱢᱮᱱᱫᱚ ᱨᱮᱭᱟᱲ, ᱛᱩᱯᱩ, ᱰᱟᱵᱽᱨᱟ, ᱚᱠᱟ ᱥᱮᱫ ᱚᱠᱟ ᱞᱮᱠᱟ ᱵᱚᱱ ᱞᱟᱹᱭᱫᱟ, ᱢᱮᱱᱫᱚ ᱛᱩᱯᱩ ᱯᱷᱟᱨᱪᱟᱜ ᱦᱩᱭᱩᱜ ᱛᱟᱵᱚᱱᱟ᱾ ᱱᱚᱝᱠᱟ ᱵᱷᱟᱵᱽᱛᱮ ᱵᱟᱦᱨᱮ ᱦᱚᱲᱢᱚ ᱟᱵᱚ ᱯᱷᱟᱨᱪᱟ ᱵᱚᱱ ᱫᱚᱦᱚᱭᱟ᱾ ᱛᱟᱦᱞᱮ ᱦᱚᱲᱢᱚ ᱢᱚᱞᱤᱱᱚᱜ ᱠᱟᱱᱟ ᱥᱮ ᱪᱮᱫ ᱵᱚᱱ ᱞᱟᱹᱭᱟ, ᱚᱯᱚᱵᱤᱛᱨᱚᱜ ᱠᱟᱱᱟ, ᱦᱮᱸ, ᱚᱯᱚᱵᱤᱛᱨᱚ ᱫᱚ ᱩᱱᱟᱹᱜ ᱫᱚ ᱵᱟᱝ, ᱢᱮᱱᱫᱚ ᱚᱸᱰᱮ ᱢᱟᱹᱞᱪᱷᱟᱹᱜ ᱠᱟᱱᱟ, ᱚᱸᱰᱮ ᱢᱟᱹᱭᱞᱟᱹ, ᱢᱟᱱᱮ ᱢᱟᱹᱭᱞᱟᱹ ᱰᱮᱨᱟᱜ ᱠᱟᱱᱟ, ᱟᱵᱚ ᱴᱷᱮᱱ ᱵᱟᱥᱟᱜ ᱠᱟᱱᱟ, ᱚᱱᱟ ᱟᱵᱚ ᱨᱮᱭᱟᱲ ᱯᱷᱟᱨᱪᱟ ᱥᱮ ᱛᱩᱯᱩ ᱯᱷᱟᱨᱪᱟ ᱠᱟᱛᱮ ᱟᱵᱚ ᱦᱚᱲᱢᱚ ᱵᱚᱱ ᱯᱷᱟᱨᱪᱟᱭ ᱛᱟᱵᱚᱱᱟ᱾ ᱱᱚᱣᱟ ᱫᱚ ᱵᱟᱦᱨᱮ ᱯᱷᱟᱨᱪᱟ᱾ ᱢᱮᱱᱫᱟ ᱚᱱᱠᱟᱜᱮ ᱢᱚᱱᱮ ᱦᱚᱸ ᱢᱟᱱᱮ ᱚᱯᱚᱵᱤᱛᱨᱚ ᱥᱮ ᱫᱩᱥᱤᱛᱚᱜ ᱠᱟᱱᱟ, ᱢᱮᱱᱫᱚ ᱢᱚᱱᱮ ᱦᱚᱸ ᱢᱟᱹᱞᱪᱷᱟᱹᱜᱼᱟ᱾ ᱪᱮᱫ ᱞᱮᱠᱟᱨᱮ ᱢᱚᱱᱮ ᱢᱟᱹᱞᱪᱷᱟᱹᱜᱼᱟ? ᱞᱟᱹᱭᱮᱜᱼᱟᱭ, ᱡᱟᱦᱟᱸ ᱫᱚ ᱵᱟᱹᱲᱤᱡ ᱠᱟᱹᱢᱤ ᱛᱮ, ᱵᱟᱹᱲᱤᱡ ᱡᱟᱦᱟᱱᱟᱜ ᱧᱮᱞ ᱛᱮ, ᱵᱟᱹᱲᱤᱡ ᱵᱤᱥᱚᱭ ᱥᱮ ᱵᱟᱹᱲᱤᱡ ᱫᱩᱨᱤᱵᱽ ᱨᱮ, ᱢᱮᱱᱫᱚ ᱵᱟᱹᱲᱤᱡ ᱵᱤᱥᱚᱭ ᱩᱭᱦᱟᱹᱨ ᱵᱷᱟᱵᱽᱱᱟ ᱛᱮ, ᱱᱚᱝᱠᱟ ᱵᱷᱟᱵᱽᱛᱮ ᱟᱵᱚᱣᱟᱜ ᱢᱚᱱᱮ ᱱᱚᱝᱠᱟ ᱵᱷᱟᱵᱽᱛᱮ ᱢᱟᱹᱞᱪᱷᱟᱹᱜ ᱠᱟᱱᱟ᱾ ᱦᱮᱸ, ᱟᱫᱚ ᱱᱚᱣᱟ ᱟᱨᱚ ᱢᱮᱱᱟᱜᱼᱟ᱾ ᱢᱮᱱᱫᱟᱭ, ᱢᱚᱱᱮ ᱚᱱᱠᱟᱜᱮ ᱵᱟᱹᱲᱤᱡ ᱧᱮᱞᱛᱮ, ᱵᱟᱹᱲᱤᱡ ᱪᱚᱨᱪᱟᱛᱮ, ᱵᱟᱹᱲᱤᱡ ᱠᱟᱹᱢᱤᱛᱮ, ᱨᱟᱹᱜᱤ ᱮᱢᱟᱱ ᱵᱚᱫ ᱜᱩᱱ ᱛᱮ ᱢᱩᱞᱪᱷᱟᱹᱜᱼᱟ᱾ ᱛᱟᱦᱞᱮ ᱢᱚᱱᱮ ᱱᱚᱜᱼᱚ ᱱᱚᱝᱠᱟᱛᱮ ᱢᱩᱞᱪᱷᱟᱹᱜ ᱠᱟᱱᱟ, ᱵᱟᱹᱲᱤᱡ ᱪᱚᱨᱪᱟᱛᱮ, ᱵᱟᱹᱲᱤᱡ ᱠᱟᱹᱢᱤᱛᱮ, ᱟᱨ ᱵᱟᱹᱲᱤᱡ ᱧᱮᱞᱛᱮ, ᱟᱨ ᱨᱟᱹᱜᱤ ᱟᱹᱲᱤᱥ ᱮᱫᱨᱮ, ᱱᱚᱣᱟ ᱠᱚ ᱢᱮᱱᱟᱜᱼᱟ᱾ ᱱᱚᱜᱼᱚ ᱱᱚᱣᱟ ᱵᱚᱫ ᱜᱩᱱ ᱥᱮ ᱵᱟᱹᱲᱤᱡ ᱜᱩᱱ ᱛᱮ ᱟᱵᱚᱣᱟᱜ ᱢᱚᱱᱮ ᱢᱩᱞᱪᱷᱟᱹᱜ ᱠᱟᱱᱟ᱾ ᱛᱟᱦᱞᱮ ᱱᱚᱣᱟ ᱢᱚᱱᱮ ᱦᱚᱸ ᱟᱵᱚ ᱥᱟᱯᱷᱟ ᱦᱩᱭᱩᱜ ᱛᱟᱵᱚᱱᱟ, ᱫᱚ ᱚᱱᱛᱚᱨ ᱥᱮ ᱢᱚᱱᱮ ᱯᱷᱟᱨᱪᱟ ᱦᱩᱭᱩᱜ ᱛᱟᱵᱚᱱᱟ᱾ ᱟᱨ ᱞᱟᱹᱭ ᱫᱟᱭ, ᱚᱱᱟ ᱯᱷᱟᱨᱪᱟ ᱨᱮᱱᱟᱜ ᱫᱟᱲᱮ ᱫᱚ ᱟᱵᱚᱣᱟᱜ ᱢᱮᱱᱟᱜᱼᱟ, ᱢᱮᱱᱫᱚ ᱯᱷᱟᱨᱪᱟ ᱫᱟᱲᱮᱭᱟᱜᱼᱟ ᱵᱚᱱ, ᱥᱟᱯᱷᱟ ᱫᱟᱲᱮᱭᱟᱜᱼᱟ ᱵᱚᱱ ᱟᱵᱚᱣᱟᱜ ᱢᱚᱱᱮ ᱦᱚᱸ᱾ ᱛᱟᱦᱞᱮ ᱱᱚᱜᱼᱚ ᱱᱚᱝᱠᱟ ᱵᱷᱟᱵᱽᱛᱮ ᱢᱮᱱᱫᱟ, ᱚᱱᱛᱚᱨ ᱵᱷᱤᱛᱨᱤ ᱥᱮᱫ ᱦᱚᱸ ᱯᱷᱟᱨᱪᱟᱜ ᱦᱩᱭᱩᱜ ᱛᱟᱵᱚᱱᱟ, ᱵᱟᱦᱨᱮ ᱥᱮᱫ ᱦᱚᱸ ᱯᱷᱟᱨᱪᱟᱜ ᱦᱩᱭᱩᱜ ᱛᱟᱵᱚᱱᱟ᱾ ᱟᱨ ᱞᱟᱹᱭᱮᱜᱼᱟ, ᱡᱟᱦᱟᱸ ᱢᱚᱱᱮ ᱫᱚ ᱟᱞᱜᱟ ᱜᱮᱭᱟ, ᱚᱱᱟ ᱫᱚ ᱟᱹᱣᱲᱟᱹ ᱥᱟᱹᱣᱲᱟᱹ ᱥᱚᱫᱮᱲᱮᱜᱼᱟ, ᱟᱹᱲᱤᱥᱮ ᱟᱨᱡᱟᱣᱟ, ᱚᱱᱟᱜᱮ ᱚᱥᱩᱪᱤ ᱠᱚ ᱢᱮᱛᱟᱜ ᱠᱟᱱᱟ᱾ ᱢᱮᱱᱫᱚ ᱚᱯᱚᱵᱤᱛᱨᱚ ᱢᱚᱱ ᱥᱮ ᱫᱩᱥᱤᱛᱚ ᱢᱚᱱ, ᱢᱟᱹᱞᱪᱷᱟᱹ ᱢᱚᱱᱮ ᱫᱚ ᱚᱱᱟᱜᱮ, ᱡᱟᱦᱟᱸ ᱫᱚ ᱦᱟᱸᱰᱮ ᱱᱟᱰᱮ, ᱢᱟᱱᱮ ᱵᱟᱹᱲᱤᱡ ᱫᱩᱨᱤᱵᱽ ᱨᱮ, ᱵᱟᱹᱲᱤᱡ ᱵᱤᱥᱚᱭ ᱨᱮ, ᱵᱟᱹᱲᱤᱡ ᱪᱚᱨᱪᱟ ᱨᱮ, ᱚᱸᱰᱮ ᱜᱮ ᱢᱟᱱᱮ ᱫᱚᱱ ᱠᱷᱟᱫᱽᱞᱮᱜᱼᱟ, ᱱᱚᱜᱼᱚ ᱱᱚᱝᱠᱟᱱᱟᱜ ᱠᱟᱛᱷᱟ ᱞᱟᱹᱭ ᱫᱟᱭ᱾ ᱟᱨ ᱚᱱᱟ ᱢᱚᱱᱮ ᱫᱚ ᱢᱟᱱᱮ ᱟᱹᱲᱤᱥᱮ ᱟᱨᱡᱟᱣᱟ, ᱟᱠᱩ ᱯᱟᱠᱩ ᱛᱟᱦᱮᱱᱟ, ᱟᱹᱲᱤᱥᱮ ᱟᱨᱡᱟᱣᱟ᱾ ᱟᱪᱪᱷᱟ, ᱟᱨ ᱚᱱᱟ ᱫᱚ ᱞᱟᱹᱭ ᱫᱟᱭ, ᱚᱱᱟ ᱚᱥᱩᱪᱤ ᱢᱚᱱᱮ ᱫᱚ ᱥᱟᱱᱟᱢ ᱫᱩᱨᱤᱵᱽ ᱠᱷᱚᱱ ᱜᱟᱫ ᱜᱩᱨᱤᱵᱽ, ᱜᱩᱜᱩ ᱜᱟᱵᱞᱟ ᱟᱹᱜᱩ ᱜᱮ ᱦᱟᱨᱮ ᱯᱷᱟᱨᱮᱜᱼᱟ᱾ ᱢᱮᱱᱫᱚ ᱡᱟᱦᱟᱸ ᱫᱩᱨᱤᱵᱽ ᱠᱷᱚᱱ ᱜᱮ ᱵᱮᱥᱟᱜ ᱫᱚ ᱵᱟᱭ ᱟᱨᱡᱟᱣᱟ, ᱵᱮᱥᱟᱜ ᱫᱚ ᱵᱟᱭ ᱟᱹᱜᱩᱭᱟ, ᱵᱟᱹᱲᱤᱡᱟᱜ ᱜᱮᱭ ᱟᱨᱡᱟᱣᱟ, ᱦᱮᱸ, ᱱᱚᱝᱠᱟ᱾ ᱟᱫᱚ ᱞᱟᱹᱭ ᱫᱟᱭ, ᱥᱩᱪᱤ ᱟᱨ ᱚᱥᱩᱪᱤ ᱢᱚᱱᱮ ᱨᱮᱭᱟᱜ ᱵᱷᱮᱜᱟᱨ ᱵᱤᱪᱟᱹᱨ ᱱᱚᱰᱮ ᱵᱚᱱ ᱧᱮᱞ ᱛᱟᱹᱠᱤᱱᱟ᱾ ᱩᱱᱫᱚ ᱢᱤᱫᱴᱤᱡ ᱫᱟᱹᱭᱠᱟᱹᱭ ᱟᱹᱜᱩᱭᱮᱫᱟ, ᱚᱠᱟᱴᱟᱜ ᱫᱚ ᱥᱩᱪᱤ ᱢᱚᱱᱮ, ᱢᱮᱱᱫᱚ ᱯᱚᱵᱤᱛᱨᱚ ᱢᱚᱱ, ᱟᱨ ᱚᱠᱟ ᱫᱚ ᱚᱯᱚᱵᱤᱛᱨᱚ ᱢᱚᱱ, ᱚᱱᱟ ᱱᱚᱰᱮ ᱟᱵᱚ ᱞᱟᱹᱭ ᱟᱵᱚᱱ ᱠᱟᱱᱟᱭ ᱱᱟᱦᱟᱜ ᱱᱚᱝᱠᱟ᱾ ᱞᱟᱹᱭᱫᱟᱭ, ᱢᱤᱫᱴᱤᱡ ᱜᱟᱹᱭ ᱧᱮᱞᱛᱮ ᱡᱟᱦᱟᱸᱭ ᱫᱚ ᱢᱟᱱᱮ ᱥᱚᱛ ᱥᱮ ᱥᱟᱪᱟ, ᱡᱟᱦᱟᱸ ᱫᱚᱵᱚᱱ ᱢᱮᱱᱟ ᱯᱷᱟᱨᱪᱟ ᱩᱭᱦᱟᱹᱨᱟᱱ, ᱯᱷᱟᱨᱪᱟ ᱢᱚᱱᱮᱭᱟᱱ ᱦᱚᱲ ᱫᱚ ᱪᱮᱫ ᱮ ᱞᱟᱹᱭᱟ? ᱩᱱᱤ ᱩᱱᱤ ᱜᱟᱹᱭ ᱫᱚ, ᱢᱟᱱᱮ ᱩᱱᱤ ᱱᱟᱯᱟᱭ ᱢᱤᱫᱴᱤᱡ ᱜᱟᱹᱭ ᱧᱮᱞ ᱠᱟᱛᱮ ᱪᱮᱫ ᱪᱟᱸᱫᱚ ᱵᱚᱸᱜᱟᱭ ᱩᱭᱦᱟᱹᱨᱮᱭᱟ, ᱡᱮ ᱪᱟᱸᱫᱚ ᱵᱚᱸᱜᱟ ᱩᱱᱤ ᱥᱤᱨᱡᱚᱱ ᱟᱠᱟᱫᱮᱭᱟᱭ, ᱫᱟᱨᱮ ᱱᱟᱹᱲᱤ ᱠᱚ ᱜᱷᱟᱥ ᱠᱚ ᱥᱤᱨᱡᱚᱱ ᱟᱠᱟᱫ ᱛᱮᱭ, ᱚᱱᱟ ᱡᱚᱢ ᱧᱩ ᱠᱟᱛᱮ, ᱢᱟᱱᱮ ᱚᱱᱟ ᱡᱚᱢ ᱠᱟᱛᱮ ᱟᱭᱟᱜ ᱱᱟᱯᱟᱭ ᱦᱚᱲᱢᱚ ᱢᱮᱱᱟᱜ ᱛᱟᱭ ᱛᱮ, ᱥᱟᱶᱟᱨ ᱦᱚᱲᱢᱚ ᱢᱮᱱᱟᱜ ᱛᱟᱭ ᱛᱮ, ᱩᱱᱤ ᱟᱵᱚᱣᱟᱜ ᱵᱩᱫᱽᱫᱷᱤ ᱥᱮ ᱟᱹᱠᱤᱞ ᱵᱟᱹᱰ ᱵᱩᱨᱠᱮᱛᱚᱜ ᱥᱮ ᱵᱟᱲᱦᱟᱜ ᱞᱟᱹᱜᱤᱫ ᱨᱮᱱᱟᱜ ᱡᱚᱢᱟᱜ ᱧᱩᱣᱟᱜ ᱮ ᱮᱢᱟᱵᱚᱱ ᱠᱟᱱᱟ, ᱢᱮᱱᱫᱚ ᱛᱚᱣᱟᱭ ᱮᱢᱟᱵᱚᱱ ᱠᱟᱱᱟ᱾ ᱱᱚᱝᱠᱟᱱ ᱩᱭᱦᱟᱹᱨ, ᱢᱮᱱᱫᱚ ᱱᱚᱝᱠᱟᱱᱟᱜ ᱮ ᱠᱷᱚᱫᱟ ᱚᱰᱚᱠᱟ᱾ ᱨᱚᱧᱪᱚᱱᱮ ᱚᱞ ᱠᱟᱫᱟ, ᱨᱚᱧᱪᱚᱱ ᱢᱟᱱᱮ ᱚᱸᱰᱮ ᱠᱷᱚᱫᱟ ᱚᱰᱚᱠᱟᱭ ᱱᱚᱣᱟ ᱠᱚ, ᱢᱟᱱᱮ ᱩᱭᱦᱟᱹᱨ ᱛᱩᱫᱟᱭ, ᱡᱟᱦᱟᱸ ᱫᱚ ᱩᱭᱦᱟᱹᱨ ᱛᱩᱫᱟᱭ, ᱚᱸᱰᱮ ᱠᱷᱚᱫᱟ ᱚᱰᱚᱠᱟᱭ᱾ ᱟᱨ ᱵᱟᱹᱲᱤᱡ ᱩᱭᱦᱟᱹᱨᱟᱱ ᱢᱚᱱᱮ ᱫᱚ ᱪᱮᱫ ᱮ ᱪᱤᱠᱟᱹᱭᱟ? ᱵᱟᱹᱲᱤᱡ ᱦᱚᱲᱟᱜ ᱢᱟᱱᱮ ᱵᱟᱹᱲᱤᱡ ᱩᱭᱦᱟᱹᱨᱟᱱ ᱢᱚᱱᱮ ᱥᱮ ᱚᱯᱚᱵᱤᱛᱨᱚ ᱢᱚᱱᱮ ᱫᱚ ᱪᱮᱫ? ᱡᱮ ᱩᱱᱤᱭᱟᱜ ᱡᱤᱞ ᱫᱚ ᱟᱹᱰᱤ ᱱᱚᱨᱚᱢ ᱜᱮᱛᱟᱭᱟ, ᱢᱮᱱᱫᱚ ᱞᱟᱹᱵᱤᱫ ᱜᱮᱭᱟ, ᱟᱨ ᱟᱹᱰᱤ ᱰᱷᱮᱨᱮ ᱛᱚᱣᱟᱭᱟ, ᱱᱚᱜᱼᱚ ᱱᱚᱝᱠᱟ, ᱦᱮᱸ᱾ ᱟᱨ ᱡᱟᱦᱟᱸᱭ ᱫᱚ ᱢᱩᱪᱤ, ᱪᱟᱢᱟᱨᱤ ᱞᱟᱹᱭ ᱠᱮᱫᱮᱭᱟ, ᱢᱩᱪᱤ, ᱩᱱᱤ ᱫᱚ ᱪᱮᱫ? ᱱᱩᱭᱟᱜ ᱦᱟᱨᱛᱟ ᱛᱮᱫᱚ ᱟᱹᱰᱤ ᱜᱚᱴᱟᱝ ᱡᱩᱛᱟᱹ ᱵᱮᱱᱟᱜᱼᱟ, ᱯᱟᱱᱟᱦᱤ ᱵᱮᱱᱟᱜᱼᱟ, ᱱᱚᱜᱼᱚ ᱱᱚᱝᱠᱟᱱᱟᱜ᱾ ᱱᱚᱣᱟ ᱠᱚᱫᱚ ᱢᱮᱱᱫᱟᱭ ᱦᱤᱥᱠᱟᱹ ᱦᱩᱞᱩᱝ ᱢᱚᱱᱮ ᱠᱟᱱᱟ ᱟᱨ ᱪᱮᱫ, ᱦᱮᱸ᱾ ᱢᱟᱱᱮ ᱱᱚᱸᱰᱮ ᱫᱚ ᱵᱟᱹᱲᱤᱡ ᱩᱭᱦᱟᱹᱨ, ᱵᱟᱹᱲᱤᱡ ᱩᱭᱦᱟᱹᱨ ᱦᱤᱡᱩᱜ ᱠᱟᱱᱟ, ᱱᱚᱣᱟ ᱠᱚᱜᱮ ᱵᱟᱪᱷᱟᱣ ᱛᱩᱫᱟᱭ᱾ ᱟᱫᱚ ᱢᱮᱱᱫᱟᱭ ᱱᱚᱣᱟ ᱵᱮᱜᱚᱨ ᱩᱱᱠᱩ ᱥᱮ ᱚᱱᱠᱟᱱ ᱦᱚᱲᱟᱜ ᱫᱚ ᱟᱨ ᱩᱭᱦᱟᱹᱨ ᱵᱷᱟᱵᱽᱱᱟ ᱨᱮᱱᱟᱜ ᱪᱮᱫ ᱦᱚᱸ ᱫᱟᱲᱮ ᱵᱟᱹᱱᱩᱜ ᱛᱟᱠᱚᱣᱟ᱾ ᱚᱸᱰᱮ ᱠᱷᱚᱱ ᱪᱮᱫ ᱦᱚᱸ ᱵᱟᱠᱚ ᱠᱷᱚᱫᱟ ᱚᱰᱚᱠ ᱫᱟᱲᱮᱭᱟᱜᱼᱟ, ᱵᱟᱠᱚ ᱩᱭᱦᱟᱹᱨ, ᱵᱟᱠᱚ ᱜᱷᱟᱱᱴᱟ ᱛᱩᱫ ᱫᱟᱲᱮᱭᱟᱜᱼᱟ, ᱚᱱᱠᱟᱱᱟᱜ ᱜᱮ ᱵᱟᱹᱲᱤᱡᱟᱜ ᱜᱮᱠᱚ ᱜᱷᱟᱱᱴᱟ ᱛᱩᱫᱟ, ᱦᱮᱸ᱾ ᱛᱚ ᱚᱱᱠᱟᱜᱮ ᱟᱨᱚ ᱫᱟᱹᱭᱠᱟᱹᱭ ᱟᱹᱜᱩ ᱟᱵᱚᱱ ᱠᱟᱱᱟ᱾ ᱢᱮᱱᱫᱟᱭ ᱱᱤᱢ ᱫᱟᱨᱮ, ᱩᱞ ᱫᱟᱨᱮ, ᱛᱮᱨᱮᱞ ᱫᱟᱨᱮ, ᱡᱚᱡᱚ ᱫᱟᱨᱮ, ᱱᱚᱣᱟ ᱠᱚ ᱢᱤᱫᱴᱟᱝ ᱦᱟᱥᱟ ᱠᱷᱚᱱ ᱜᱮ ᱡᱟᱱᱟᱢ ᱟᱠᱟᱱᱟ ᱥᱮ ᱢᱤᱫᱴᱟᱝ ᱦᱟᱥᱟ ᱠᱷᱚᱱ, ᱪᱮᱫ ᱵᱚᱱ ᱞᱟᱹᱭᱟ, ᱦᱟᱨᱟ ᱵᱩᱨᱩ ᱟᱠᱟᱱ ᱨᱮᱦᱚᱸ ᱟᱠᱚ ᱟᱠᱚᱣᱟᱜ ᱵᱷᱮᱜᱟᱨ ᱵᱷᱮᱜᱟᱨ ᱜᱩᱱ ᱜᱩᱢᱟᱹᱱ ᱛᱮ, ᱚᱠᱟ ᱫᱚ ᱡᱚᱡᱚ, ᱚᱠᱟ ᱫᱚ ᱦᱮᱣᱮᱨ, ᱚᱠᱟ ᱫᱚ ᱠᱟᱥᱟ, ᱚᱠᱟ ᱫᱚ ᱥᱤᱵᱤᱞ ᱥᱮ ᱦᱮᱲᱮᱢ ᱵᱚᱱ ᱢᱮᱛᱟᱜ ᱠᱟᱱ, ᱱᱚᱜᱼᱚ ᱱᱚᱝᱠᱟᱱᱟᱜ ᱜᱩᱱ᱾ ᱟᱫᱚ ᱩᱱᱤ ᱞᱟᱹᱭᱫᱟᱭ ᱚᱱᱠᱟᱜᱮ ᱟᱵᱚ ᱦᱚᱸ, ᱚᱱᱠᱟᱜᱮ ᱢᱟᱹᱱᱢᱤ ᱦᱚᱸ ᱥᱚᱛ, ᱨᱚᱡᱚ, ᱛᱚᱢᱚ ᱜᱩᱱ ᱛᱮ, ᱢᱟᱱᱮ ᱯᱮᱭᱟ ᱜᱩᱱ ᱢᱮᱱᱟᱜᱼᱟ ᱱᱟᱦᱟᱜ, ᱱᱚᱣᱟ ᱫᱚ ᱩᱱᱟᱹᱜ ᱥᱚᱦᱚᱡ ᱛᱮᱫᱚ ᱵᱟᱯᱮ ᱵᱩᱡᱽ ᱦᱚᱫ ᱛᱟᱵᱚᱱᱟ᱾ ᱱᱚᱣᱟ ᱫᱚ ᱱᱚᱝᱠᱟ ᱠᱟᱱᱟ ᱡᱮ ᱥᱚᱛ ᱜᱩᱱ ᱫᱚ ᱢᱟᱱᱮ ᱥᱚᱛ ᱠᱟᱹᱢᱤ ᱨᱮᱠᱚ ᱛᱟᱦᱮᱱᱟ, ᱯᱷᱟᱨᱪᱟ ᱢᱚᱱᱮᱭᱟᱱ, ᱯᱷᱟᱨᱪᱟ ᱩᱭᱦᱟᱹᱨᱟᱱ, ᱥᱟᱯᱷᱟ ᱩᱭᱦᱟᱹᱨᱟᱱ, ᱯᱚᱵᱤᱛᱨᱚ ᱡᱤᱭᱚᱱ ᱠᱚ ᱠᱷᱟᱸᱰᱟᱣᱟ᱾ ᱟᱨ ᱨᱚᱡᱚ ᱜᱩᱱ ᱦᱚᱲᱟᱱ ᱫᱚ, ᱢᱟᱱᱮ ᱡᱟᱦᱟᱸᱭᱟᱜ ᱜᱩᱱ ᱫᱚ ᱨᱚᱡᱚ ᱜᱮᱭᱟ, ᱨᱟᱹᱜᱤ, ᱪᱷᱚᱴᱯᱚᱴ ᱪᱷᱚᱴᱯᱚᱴ ᱱᱚᱝᱠᱟ ᱨᱟᱸᱜᱟᱣ ᱵᱷᱟᱵᱽ ᱠᱚ ᱛᱟᱦᱮᱱᱟ᱾ ᱟᱨ ᱛᱚᱢᱚ ᱫᱚ ᱢᱟᱱᱮ ᱜᱚᱥᱚ ᱢᱚᱥᱚ ᱠᱚ ᱛᱟᱦᱮᱱᱟ, ᱱᱚᱜᱼᱚ ᱱᱚᱝᱠᱟᱱᱟᱜ᱾ ᱟᱫᱚ ᱱᱚᱜᱼᱚ ᱱᱚᱝᱠᱟᱱᱟᱜ ᱯᱮᱭᱟ ᱜᱩᱱ ᱥᱮ ᱯᱮᱭᱟ ᱪᱟᱨᱤᱛ ᱟᱵᱚ ᱢᱚᱫᱽᱫᱷᱮ ᱨᱮ ᱢᱮᱱᱟᱜᱼᱟ, ᱟᱵᱚ ᱢᱩᱫᱽ ᱨᱮ ᱢᱮᱱᱟᱜᱼᱟ᱾ ᱟᱨ ᱮᱴᱟᱜ ᱫᱚᱨᱥᱚᱱ ᱨᱮᱫᱚ ᱮᱴᱟᱜ ᱨᱚᱠᱚᱢ ᱠᱚ ᱜᱟᱞᱢᱟᱨᱟᱣ ᱠᱟᱫᱟ᱾ ᱚᱱᱮ ᱢᱟᱱᱮ ᱡᱟᱦᱟᱱᱟᱜ ᱫᱷᱤᱨᱤ ᱨᱮ, ᱫᱟᱨᱮ ᱨᱮ, ᱢᱟᱱᱮ ᱠᱩᱭᱞᱤ ᱨᱟᱜ ᱮᱫᱟᱭ, ᱚᱱᱟ ᱨᱟᱜ ᱨᱮ ᱢᱮᱱᱟᱜᱼᱟ, ᱢᱮᱱᱫᱚ ᱵᱟᱦᱨᱮ ᱫᱩᱨᱤᱵᱽ ᱨᱮ ᱢᱮᱱᱟᱜᱼᱟ, ᱩᱱᱠᱩ ᱫᱚᱠᱚ ᱞᱟᱹᱭᱫᱟ᱾ ᱠᱤᱱᱛᱩ ᱟᱵᱚᱣᱟᱜ ᱩᱭᱦᱟᱹᱨ ᱵᱷᱟᱵᱽᱱᱟ ᱨᱮᱫᱚ ᱟᱵᱚ ᱴᱷᱮᱱ ᱢᱮᱱᱟᱜᱼᱟ᱾ ᱛᱟᱦᱞᱮ, ᱳᱠᱮ, ᱛᱟᱦᱞᱮ ᱱᱚᱜᱼᱚ ᱱᱚᱣᱟᱭ ᱞᱟᱹᱭᱫᱟ, ᱢᱟᱹᱱᱢᱤ ᱦᱚᱸ ᱚᱱᱠᱟᱜᱮ ᱱᱚᱜᱼᱚ ᱱᱚᱣᱟ ᱯᱮᱭᱟ ᱜᱩᱱ ᱛᱮ ᱢᱤᱫ ᱢᱤᱫ ᱡᱤᱱᱤᱥ ᱠᱷᱚᱱ ᱵᱷᱮᱜᱟᱨ ᱵᱷᱮᱜᱟᱨ ᱟᱹᱠᱤᱞ ᱵᱚᱱ ᱟᱨᱡᱟᱣᱟ᱾ ᱳᱠᱮ, ᱛᱟᱦᱞᱮ ᱪᱟᱸᱫᱚ ᱵᱚᱸᱜᱟ ᱟᱡᱟᱜ ᱪᱤᱱᱦᱟᱹ ᱪᱚᱦᱟᱱ ᱪᱮᱢᱟᱛ ᱛᱮ ᱫᱷᱟᱹᱨᱛᱤ ᱯᱩᱨᱤ ᱵᱮᱵᱟᱠ ᱢᱟᱹᱱᱢᱤ ᱵᱮᱱᱟᱣ ᱟᱠᱟᱫ ᱠᱚᱣᱟᱭ᱾ ᱢᱩᱞ ᱠᱟᱛᱷᱟ ᱵᱩᱡᱽ ᱦᱩᱭᱩᱜ ᱛᱟᱵᱚᱱᱟ, ᱢᱟᱹᱱᱢᱤ ᱵᱮᱱᱟᱣ ᱟᱠᱟᱫ ᱠᱚᱣᱟᱭ᱾ ᱚᱠᱚᱭᱮ ᱵᱮᱱᱟᱣ ᱟᱠᱟᱫ ᱠᱚᱣᱟ? ᱪᱟᱸᱫᱚ ᱵᱚᱸᱜᱟ᱾ ᱳᱠᱮ, ᱥᱟᱹᱛ ᱟᱠᱟᱱᱟ᱾ ᱟᱨ ᱞᱟᱹᱭᱫᱟᱭ, ᱱᱩᱠᱩ ᱦᱚᱸ ᱚᱱᱠᱟᱜᱮ ᱱᱩᱭ ᱪᱟᱸᱫᱚ ᱴᱷᱮᱱ ᱠᱷᱚᱱ ᱚᱠᱚᱭ ᱫᱚ ᱫᱷᱚᱨᱚᱢ, ᱚᱠᱚᱭ ᱫᱚ ᱯᱟᱯ ᱠᱚ ᱚᱨᱡᱚᱱᱟ᱾ ᱚᱱᱮ ᱵᱚᱱ ᱞᱟᱹᱭ ᱠᱮᱫ ᱫᱟᱨᱮ ᱱᱟᱹᱲᱤ ᱞᱮᱠᱟ ᱫᱚ ᱫᱟᱨᱮ ᱠᱚ, ᱢᱟᱱᱮ ᱚᱱᱟ ᱦᱟᱥᱟ ᱠᱷᱚᱱᱟᱜ ᱜᱮ ᱡᱮᱢᱚᱱ ᱚᱠᱚᱭ ᱫᱚ ᱡᱚᱡᱚ ᱜᱩᱱ, ᱢᱟᱱᱮ ᱡᱚᱡᱚ ᱠᱟᱱᱟ, ᱚᱠᱟ ᱫᱚ ᱡᱚᱡᱚ ᱠᱟᱱᱟ, ᱚᱠᱟ ᱫᱚ ᱦᱮᱣᱮᱨ ᱠᱟᱱᱟ, ᱚᱠᱟ ᱫᱚ ᱦᱟᱲᱦᱟᱫ ᱠᱟᱱᱟ, ᱚᱠᱟ ᱫᱚ ᱠᱟᱥᱟ ᱠᱟᱱᱟ, ᱱᱚᱜᱼᱚ ᱱᱚᱝᱠᱟ᱾ ᱚᱱᱟ ᱢᱟᱹᱱᱢᱤ ᱦᱚᱸ ᱩᱱᱤ ᱪᱟᱸᱫᱚ ᱵᱚᱸᱜᱟ ᱜᱮ ᱥᱤᱨᱡᱚᱱ ᱟᱠᱟᱫ ᱵᱚᱱᱟᱭ, ᱟᱨ ᱩᱱᱤ ᱴᱷᱮᱱ ᱜᱮ, ᱢᱟᱱᱮ ᱩᱱᱤ ᱴᱷᱮᱱ ᱠᱷᱚᱱ ᱟᱵᱚ ᱡᱟᱦᱟᱸᱭ ᱫᱚ ᱫᱷᱚᱨᱚᱢᱮ ᱟᱨᱡᱟᱣ ᱮᱫᱟ, ᱡᱟᱦᱟᱸᱭ ᱫᱚ ᱯᱟᱯᱮ ᱟᱨᱡᱟᱣ ᱮᱫᱟ, ᱚᱱᱠᱟ᱾ ᱞᱟᱹᱭᱫᱟᱭ, ᱪᱟᱸᱫᱚ ᱵᱚᱸᱜᱟ ᱥᱟᱱᱟᱢ ᱦᱚᱲ ᱜᱮ ᱦᱚᱲᱢᱚ ᱛᱤ ᱡᱟᱸᱜᱟ ᱜᱚᱲᱦᱚᱱ ᱠᱟᱛᱮ, ᱦᱩᱸᱥ ᱦᱩᱫᱤᱥ ᱛᱮ ᱦᱤᱥᱟᱹᱵ ᱠᱟᱛᱮ, ᱟᱹᱠᱤᱞ ᱫᱤᱥᱟᱹ ᱛᱮ ᱟᱭ ᱩᱢᱟᱹᱱ ᱞᱟᱹᱜᱤᱫ ᱫᱟᱲᱮ ᱮᱢ ᱟᱠᱟᱫ ᱠᱚᱣᱟᱭ᱾ ᱱᱚᱜᱼᱚ ᱱᱚᱣᱟ ᱫᱟᱲᱮ ᱥᱮ ᱥᱟᱢᱚᱨᱛᱷᱚ, ᱮᱵᱤᱞᱤᱴᱤ ᱮᱢ ᱟᱠᱟᱫ ᱠᱚᱣᱟᱭ᱾ ᱟᱨ ᱢᱤᱫ ᱫᱷᱟᱣ ᱤᱧ ᱫᱚᱦᱲᱟ ᱛᱟᱵᱚᱱ ᱠᱟᱱᱟ᱾ ᱪᱟᱸᱫᱚ ᱵᱚᱸᱜᱟ ᱥᱟᱱᱟᱢ ᱦᱚᱲ ᱜᱮ ᱛᱤ ᱡᱟᱸᱜᱟ ᱜᱚᱲᱦᱚᱱ ᱠᱟᱛᱮ, ᱦᱩᱸᱥ ᱦᱩᱫᱤᱥ ᱛᱮ ᱦᱤᱥᱟᱹᱵ ᱠᱟᱛᱮ, ᱟᱹᱠᱤᱞ ᱫᱤᱥᱟᱹ ᱛᱮ ᱟᱭ ᱩᱢᱟᱹᱱ ᱞᱟᱹᱜᱤᱫ, ᱦᱩᱸᱥ ᱦᱩᱫᱤᱥ ᱛᱮ ᱦᱤᱥᱟᱹᱵ ᱠᱟᱛᱮ, ᱟᱹᱠᱤᱞ ᱫᱤᱥᱟᱹ ᱛᱮ ᱟᱭ ᱩᱢᱟᱹᱱ ᱞᱟᱹᱜᱤᱫ ᱫᱟᱲᱮ ᱮᱢ ᱟᱠᱟᱣᱟᱫ ᱠᱚᱣᱟᱭ, ᱮᱢ ᱟᱠᱟᱣᱟᱫ ᱵᱚᱱᱟᱭ᱾ ᱟᱪᱪᱷᱟ, ᱡᱚᱛᱚ ᱜᱮ ᱥᱚᱢᱟᱱ ᱜᱮᱭᱟᱵᱚᱱ ᱢᱮᱱ ᱜᱟᱱᱚᱜᱼᱟ᱾ ᱡᱚᱛᱚ ᱦᱚᱲ ᱜᱮ, ᱩᱱᱤ ᱦᱚᱸ ᱛᱤ ᱡᱟᱸᱜᱟ ᱢᱮᱱᱟᱜ ᱛᱟᱭᱟ, ᱤᱧ ᱦᱚᱸ ᱛᱤ ᱡᱟᱸᱜᱟ ᱢᱮᱱᱟᱜ ᱛᱤᱧᱟᱹ, ᱢᱟᱱᱮ ᱡᱚᱛᱚ ᱦᱚᱲᱟᱜ ᱜᱮ ᱚᱱᱠᱟ ᱟᱹᱠᱤᱞ, ᱦᱩᱸᱥ ᱦᱩᱫᱤᱥ ᱢᱮᱱᱟᱜ ᱛᱟᱵᱚᱱᱟ, ᱟᱹᱠᱤᱞ ᱫᱤᱥᱟᱹ ᱦᱚᱸ ᱢᱮᱱᱟᱜᱼᱟ᱾ ᱟᱨ ᱚᱱᱟ ᱟᱹᱠᱤᱞ ᱫᱤᱥᱟᱹ ᱛᱮ ᱡᱟᱦᱟᱱᱟᱜ ᱫᱩᱨᱤᱵᱽ ᱟᱵᱚ ᱟᱭ ᱩᱢᱟᱹᱱ ᱫᱟᱲᱮᱭᱟᱜᱼᱟ ᱵᱚᱱ, ᱚᱱᱟ ᱨᱮᱱᱟᱜ ᱫᱟᱲᱮ ᱦᱚᱸᱭ ᱮᱢ ᱟᱠᱟᱫ ᱵᱚᱱᱟ᱾ ᱟᱨ ᱱᱚᱣᱟ ᱠᱟᱛᱷᱟ ᱠᱷᱚᱱᱟᱜ ᱫᱚ ᱟᱵᱚ ᱦᱟᱸᱰᱮ ᱪᱟᱞᱟᱜ ᱞᱟᱜᱟᱣ ᱵᱚᱱᱟ᱾ ᱦᱟᱸᱰᱮ ᱪᱮᱫ ᱮ ᱞᱟᱹᱭ ᱦᱚᱴᱚ ᱠᱟᱫᱟ ᱡᱮ ᱚᱠᱚᱭ ᱫᱚ ᱩᱭᱦᱟᱹᱨᱮ ᱠᱟᱱᱟ ᱩᱱᱤ ᱜᱟᱹᱭ ᱫᱚ ᱟᱹᱰᱤ ᱡᱤᱞ ᱵᱷᱟᱹᱜᱤ ᱛᱟᱭᱟ, ᱱᱟᱯᱟᱭ ᱤᱛᱤᱞ ᱟᱹᱱᱤᱡ ᱠᱟᱱᱟᱭ, ᱦᱮᱸ, ᱛᱚᱣᱟᱭᱟᱭ ᱰᱷᱮᱨ, ᱱᱚᱜᱼᱚ ᱱᱚᱝᱠᱟᱱᱟᱜ, ᱢᱟᱱᱮ ᱵᱟᱹᱲᱤᱡ ᱩᱭᱦᱟᱹᱨ ᱥᱮᱫ ᱪᱟᱞᱟᱣ ᱠᱟᱱᱟᱭ᱾ ᱟᱡ ᱩᱢᱟᱹᱱ ᱫᱟᱭ, ᱩᱱᱤ ᱫᱚ ᱵᱟᱹᱲᱤᱡᱟᱜ ᱜᱮ ᱧᱮᱞ ᱧᱟᱢ ᱫᱟᱭ᱾ ᱟᱨ ᱡᱟᱦᱟᱸᱭ ᱫᱚ ᱜᱟᱹᱭ ᱧᱮᱞ ᱠᱟᱛᱮᱫ ᱮ ᱢᱮᱱᱫᱟ, ᱩᱱᱤ ᱫᱚ ᱛᱚᱣᱟᱭ ᱮᱢᱟᱵᱚᱱ ᱠᱟᱱᱟ, ᱛᱚᱣᱟ ᱡᱚᱢ ᱞᱮᱠᱷᱟᱡ ᱟᱵᱚᱣᱟᱜ ᱵᱩᱫᱽᱫᱷᱤ ᱰᱷᱮᱨᱚᱜᱼᱟ, ᱵᱩᱫᱽᱫᱷᱤ, ᱢᱟᱱᱮ ᱵᱩᱫᱽᱫᱷᱤ ᱵᱚᱱ, ᱢᱟᱱᱮ ᱪᱮᱫ ᱵᱚᱱ ᱞᱟᱹᱭᱟ, ᱵᱩᱫᱽᱫᱷᱤ ᱵᱤᱠᱟᱥ ᱯᱟᱥᱱᱟᱜᱼᱟ, ᱵᱩᱫᱽᱫᱷᱤ ᱢᱟᱨᱟᱝᱚᱜᱼᱟ, ᱦᱟᱨᱟ ᱵᱩᱨᱩᱜ ᱛᱟᱵᱚᱱᱟ᱾ ᱦᱮᱸ, ᱪᱟᱸᱫᱚ ᱵᱚᱸᱜᱟ ᱥᱤᱨᱡᱚᱱ ᱟᱠᱟᱫᱮᱭᱟ, ᱪᱟᱸᱫᱚ ᱵᱚᱸᱜᱟ ᱜᱷᱟᱥ, ᱫᱟᱨᱮ ᱱᱟᱹᱲᱤ ᱱᱚᱣᱟ ᱠᱚᱭ ᱵᱮᱱᱟᱣ ᱟᱠᱟᱫᱟ, ᱱᱚᱣᱟ ᱠᱚ ᱡᱚᱢ ᱠᱟᱛᱮ ᱩᱱᱤ ᱱᱟᱯᱟᱭ ᱦᱚᱲᱢᱚ ᱢᱮᱱᱟᱜ ᱛᱟᱭᱟ, ᱛᱚᱣᱟᱭ ᱮᱢᱟᱵᱚᱱ ᱠᱟᱱᱟ, ᱱᱚᱜᱼᱚ ᱱᱚᱝᱠᱟᱱᱟᱜ ᱩᱭᱦᱟᱹᱨ ᱵᱷᱟᱵᱽᱱᱟ᱾ ᱚᱱᱟᱜᱮ ᱢᱟᱱᱮ ᱟᱵᱚᱣᱟᱜ ᱩᱭᱦᱟᱹᱨ ᱵᱷᱟᱵᱽᱱᱟ ᱵᱷᱮᱜᱟᱨ ᱵᱷᱮᱜᱟᱨᱚᱜ ᱠᱟᱱ ᱛᱟᱵᱚᱱᱟ᱾ ᱟᱪᱪᱷᱟ, ᱱᱚᱸᱰᱮ ᱠᱷᱚᱱᱟᱜ ᱮ ᱞᱟᱹᱭᱫᱟ ᱱᱟᱦᱟᱜ, ᱱᱚᱣᱟ ᱥᱚᱝᱥᱟᱨ ᱨᱮᱭᱟᱜ ᱥᱚᱝᱜᱟ ᱛᱮ, ᱰᱷᱚᱸᱜᱟ ᱛᱮ ᱦᱩᱭ ᱫᱟᱲᱮᱭᱟᱜᱼᱟ, ᱥᱚᱝᱜᱟ ᱛᱮ ᱚᱞ ᱢᱮᱱᱟᱜᱼᱟ᱾ ᱟᱪᱪᱷᱟ, ᱰᱷᱚᱸᱜᱟ ᱛᱮ ᱡᱩᱫᱤ ᱵᱚᱱ ᱵᱩᱡᱟ, ᱱᱚᱣᱟ ᱥᱚᱝᱥᱟᱨ ᱨᱮᱭᱟᱜ ᱰᱷᱚᱸᱜᱟ ᱛᱮ, ᱵᱩᱫ ᱨᱮᱭᱟᱜ ᱵᱮᱵᱟᱠ ᱛᱮ, ᱫᱩᱠ ᱦᱟᱨᱠᱮᱛ ᱠᱚᱪᱚᱫ ᱨᱮ ᱧᱩᱨᱦᱟᱹ ᱠᱟᱛᱮ, ᱚᱠᱚᱭ ᱟᱡᱟᱜ ᱵᱷᱩᱞ ᱫᱳᱥ ᱥᱩᱫᱷᱨᱟᱹᱣ ᱠᱟᱛᱮ ᱪᱟᱸᱫᱚ ᱴᱷᱮᱱᱮ ᱟᱨᱫᱟᱥ ᱟᱨᱚᱡᱚᱜᱼᱟ, ᱩᱱᱤ ᱫᱚ ᱫᱷᱚᱨᱚᱢᱮ ᱟᱨᱡᱟᱣᱟ᱾ ᱢᱟᱱᱮ ᱢᱩᱞ ᱠᱟᱛᱷᱟ ᱪᱮᱫ? ᱫᱩᱠ ᱦᱟᱨᱠᱮᱛ ᱨᱮ ᱟᱵᱚ ᱚᱸᱰᱮ ᱠᱷᱚᱱ ᱥᱤᱠᱷᱱᱟᱹᱛ ᱟᱨᱡᱟᱣ ᱦᱩᱭᱩᱜ ᱛᱟᱵᱚᱱᱟ, ᱚᱸᱰᱮ ᱟᱵᱚ ᱟᱵᱚᱣᱟᱜ ᱵᱷᱩᱞ ᱵᱩᱡᱽ ᱦᱩᱭᱩᱜ ᱛᱟᱵᱚᱱᱟ, ᱵᱷᱩᱞ ᱵᱩᱡᱽ ᱠᱟᱛᱮ ᱪᱟᱸᱫᱚ ᱵᱚᱸᱜᱟ ᱴᱷᱮᱱ ᱱᱮᱦᱚᱨᱚᱜ ᱦᱩᱭᱩᱜ ᱛᱟᱵᱚᱱᱟ, ᱡᱚᱦᱟᱨᱚᱜ ᱦᱩᱭᱩᱜ ᱛᱟᱵᱚᱱᱟ, ᱠᱟᱹᱭ ᱤᱠᱟᱹ ᱠᱚᱭ ᱡᱚᱝ ᱦᱩᱭᱩᱜ ᱛᱟᱵᱚᱱᱟ, ᱢᱮᱱᱫᱚ ᱠᱟᱹᱭ ᱨᱮᱱᱟᱜ ᱤᱠᱟᱹ ᱠᱚᱭ ᱡᱚᱝ ᱦᱩᱭᱩᱜ ᱛᱟᱵᱚᱱᱟ, ᱮᱱᱠᱷᱟᱱ ᱫᱷᱚᱨᱚᱢ ᱵᱚᱱ ᱟᱨᱡᱟᱣᱟ ᱚᱸᱰᱮ ᱠᱷᱚᱱᱟᱜ᱾ ᱟᱨ ᱚᱠᱚᱭ ᱦᱚᱲ ᱵᱚᱫ ᱯᱩᱨᱠᱤᱛ, ᱢᱮᱱᱫᱚ ᱵᱟᱹᱲᱤᱡ ᱪᱟᱨᱤᱛ, ᱦᱮᱸ, ᱵᱚᱫ ᱯᱩᱨᱠᱤᱛ ᱛᱮ ᱵᱟᱝ ᱵᱤᱪᱟᱹᱨ ᱠᱟᱛᱮ, ᱢᱟᱱᱮ ᱵᱚᱫ ᱯᱩᱨᱠᱤᱛ ᱢᱮᱱᱟᱜ ᱛᱟᱭᱟ, ᱢᱟᱱᱮ ᱵᱟᱹᱲᱤᱡ ᱪᱟᱨᱤᱛ ᱨᱮᱱ ᱦᱚᱲ ᱠᱟᱱᱟᱭ, ᱟᱨ ᱵᱟᱝ ᱵᱤᱪᱟᱹᱨ ᱠᱟᱛᱮ ᱥᱟᱥᱮᱛ ᱨᱮ ᱥᱮᱬᱟ ᱵᱟᱝ ᱮ ᱦᱟᱛᱟᱣᱟ, ᱥᱮᱬᱟ ᱢᱟᱱᱮ ᱱᱚᱰᱮ ᱥᱤᱠᱷᱱᱟᱹᱛ ᱵᱟᱝ ᱮ ᱦᱟᱛᱟᱣᱟ, ᱥᱟᱱᱟᱢ ᱟᱭᱟᱜ ᱫᱟᱭ ᱫᱳᱥ ᱮ ᱮᱸᱰᱮᱞᱟ᱾ ᱟᱡ ᱫᱚ ᱪᱮᱫ ᱦᱚᱸ ᱵᱟᱭ ᱫᱳᱥ ᱵᱷᱩᱞ ᱮᱫᱟ, ᱱᱚᱝᱠᱟᱭ ᱢᱚᱱᱮᱜᱼᱟ᱾ ᱪᱟᱸᱫᱚ ᱵᱚᱸᱜᱟᱭ ᱪᱚᱢᱛᱷᱟᱣ ᱮᱭᱟ, ᱢᱟᱱᱮ ᱪᱮᱫ ᱵᱚᱱ, ᱩᱱᱤ ᱵᱟᱝ ᱢᱟᱱᱟᱣ ᱞᱮᱠᱟᱱᱟᱜ ᱠᱟᱛᱷᱟ ᱠᱟᱱᱟ᱾ ᱩᱱᱤᱭᱟᱜ ᱢᱟᱹᱦᱤ ᱢᱟᱭᱟ ᱨᱮ ᱯᱟᱹᱛᱭᱟᱹᱣ ᱵᱟᱝ ᱫᱚᱦᱚ ᱠᱟᱛᱮ ᱫᱩᱥᱟᱹᱣ ᱮᱭᱟᱭ, ᱚᱱᱟ ᱠᱚ ᱠᱟᱛᱷᱟ ᱜᱮ ᱦᱤᱡᱩᱜ ᱠᱟᱱᱟ᱾ ᱪᱟᱸᱫᱚ ᱵᱚᱸᱜᱟ ᱡᱮ ᱟᱵᱚ ᱩᱱᱤᱭᱟᱜ ᱢᱟᱹᱦᱤ ᱢᱟᱭᱟ, ᱢᱮᱱᱫᱚ ᱩᱱᱤᱭᱟᱜ ᱫᱟᱭᱟ ᱫᱩᱞᱟᱹᱲ ᱢᱟᱹᱦᱤᱢᱟᱱ ᱢᱮᱱᱟᱜ ᱛᱟᱭᱟ, ᱱᱚᱣᱟ ᱠᱚ ᱵᱟᱝ ᱮ ᱯᱟᱹᱛᱭᱟᱹᱣᱟᱜᱼᱟ, ᱫᱩᱥᱟᱹᱣ ᱮᱭᱟᱭ, ᱩᱱᱤᱜᱮ ᱯᱟᱯ ᱫᱚᱭ ᱟᱨᱡᱟᱣᱟ᱾ ᱛᱟᱦᱞᱮ ᱱᱚᱝᱠᱟ ᱠᱟᱛᱮ ᱟᱵᱚ ᱢᱟᱹᱱᱢᱤ ᱯᱟᱯ ᱵᱚᱱ ᱟᱨᱡᱟᱣ ᱮᱫᱟ ᱢᱤᱫ ᱞᱮᱠᱟᱛᱮ, ᱟᱨ ᱢᱤᱫ ᱞᱮᱠᱟᱛᱮ ᱫᱷᱚᱨᱚᱢ ᱵᱚᱱ ᱟᱨᱡᱟᱣ ᱮᱫᱟ᱾ ᱚᱱᱟᱜᱮ ᱢᱩᱪᱟᱹᱫ ᱨᱮ ᱞᱟᱹᱭ ᱦᱚᱪᱚᱭᱮᱫᱟᱭ ᱱᱚᱝᱠᱟ, ᱵᱷᱟᱹᱜᱤ ᱥᱟᱺᱦᱤᱡ ᱵᱤᱪᱟᱹᱨ ᱢᱮ, ᱢᱟᱹᱱᱢᱤ ᱦᱩᱭ ᱟᱛᱮ ᱡᱩᱫᱤ ᱪᱟᱸᱫᱚ ᱴᱷᱮᱱ ᱠᱷᱚᱱ ᱫᱷᱚᱨᱚᱢ ᱟᱨ ᱦᱮᱲᱮᱢ ᱨᱟᱥᱟ ᱪᱚᱯᱚᱡ ᱞᱟᱹᱜᱤᱫ ᱵᱟᱢ ᱠᱩᱨᱩᱢᱩᱴᱩᱭᱟ, ᱟᱹᱠᱤᱞ ᱫᱤᱥᱟᱹ ᱵᱩᱫ ᱛᱮ ᱵᱳᱜᱮ ᱵᱟᱹᱲᱤᱡ ᱵᱤᱪᱟᱹᱨ ᱵᱟᱝ ᱠᱟᱛᱮ, ᱵᱩᱡᱷᱟᱹᱣ ᱠᱟᱛᱮ ᱦᱚᱸ ᱡᱩᱫᱤ ᱱᱤᱢ ᱞᱮᱠᱟ ᱦᱟᱲᱦᱟᱫ, ᱟᱹᱰᱤ ᱥᱮᱫ ᱟᱵᱚ ᱵᱚᱱ ᱞᱟᱹᱭᱟ ᱦᱮᱣᱮᱨ, ᱱᱤᱢ ᱦᱮᱣᱮᱨ, ᱦᱮᱸ, ᱦᱟᱲᱦᱟᱫ ᱚᱞ ᱠᱟᱱᱟ᱾ ᱛᱟᱦᱞᱮ ᱱᱤᱢ ᱞᱮᱠᱟ ᱦᱟᱲᱦᱟᱫ ᱨᱟᱥᱟᱢ ᱪᱚᱯᱚᱡᱟ, ᱪᱟᱢᱟᱨᱤ ᱞᱮᱠᱟ ᱡᱮᱞ ᱟᱨ ᱯᱟᱱᱟᱦᱤ ᱨᱮᱱᱟᱜ ᱠᱟᱛᱷᱟ ᱜᱮᱢ ᱛᱚᱞᱯᱟᱲᱟ, ᱮᱱᱛᱮ ᱠᱷᱟᱱ ᱟᱢ ᱫᱚ ᱢᱟᱹᱱᱢᱤ ᱢᱮᱱᱛᱮ ᱫᱚ ᱚᱦᱚᱢ ᱜᱩᱱᱟᱹᱣ ᱠᱚᱜᱼᱟ᱾ ᱱᱩᱠᱩ ᱫᱚ ᱡᱮᱞ ᱡᱚᱢ ᱠᱩᱞ ᱟᱨ ᱦᱟᱨᱛᱟ ᱡᱚᱢ ᱥᱮᱛᱟ ᱞᱮᱠᱟ ᱜᱮᱢ ᱦᱩᱭᱩᱜᱼᱟ᱾ ᱢᱟᱱᱮ ᱱᱚᱰᱮ ᱢᱟᱹᱱᱢᱤ ᱟᱨ ᱡᱟᱦᱟᱸᱭ ᱫᱚ ᱢᱟᱹᱱᱢᱤ ᱵᱟᱝ ᱠᱟᱱᱟ ᱠᱚ, ᱱᱚᱣᱟ ᱨᱮᱱᱟᱜ ᱵᱷᱮᱜᱟᱨ ᱦᱚᱸᱭ ᱞᱟᱹᱭ ᱮᱫᱟ᱾ ᱢᱟᱱᱮ ᱟᱵᱚ ᱡᱩᱫᱤ, ᱢᱟᱱᱮ ᱪᱮᱫ ᱵᱚᱱ ᱞᱟᱹᱭᱟ, ᱱᱟᱯᱟᱭ ᱩᱭᱦᱟᱹᱨ ᱵᱷᱟᱵᱽᱱᱟ ᱥᱮᱫ ᱛᱮ, ᱢᱮᱱᱫᱚ ᱯᱷᱟᱨᱪᱟ, ᱢᱟᱱᱮ ᱵᱟᱦᱨᱮ ᱨᱮ ᱯᱷᱟᱨᱪᱟ, ᱢᱟᱱᱮ ᱦᱚᱲᱢᱚ ᱵᱟᱦᱨᱮ ᱯᱷᱟᱨᱪᱟ ᱟᱨ ᱚᱱᱛᱚᱨ ᱵᱷᱤᱛᱨᱤ ᱯᱷᱟᱨᱪᱟ, ᱢᱮᱱᱫᱚ ᱢᱚᱱᱮ ᱯᱷᱟᱨᱪᱟ ᱫᱚᱦᱚ ᱠᱟᱛᱮ ᱟᱵᱚ ᱱᱟᱯᱟᱭ ᱩᱭᱦᱟᱹᱨ ᱵᱷᱟᱵᱽᱱᱟ ᱛᱮ ᱡᱩᱫᱤ ᱵᱚᱱ ᱛᱟᱲᱟᱢᱟ, ᱟᱨ ᱱᱚᱜᱼᱚᱭ ᱡᱟᱦᱟᱸ ᱢᱩᱪᱟᱹᱫ ᱥᱮᱫ ᱠᱟᱛᱷᱟᱭ ᱞᱟᱹᱭ ᱠᱮᱫᱟ, ᱫᱷᱚᱨᱚᱢ ᱟᱨᱡᱟᱣ ᱟᱵᱚᱱ᱾ ᱪᱮᱫ ᱞᱮᱠᱟᱛᱮ ᱫᱷᱚᱨᱚᱢ ᱵᱚᱱ ᱟᱨᱡᱟᱣᱟ? ᱟᱵᱚᱣᱟᱜ ᱠᱟᱹᱭ ᱜᱩᱱ, ᱢᱟᱱᱮ ᱥᱟᱥᱮᱛ ᱨᱮ ᱦᱟᱨᱠᱮᱛ ᱨᱮ ᱪᱟᱸᱫᱚ ᱵᱚᱸᱜᱟ ᱵᱚᱱ ᱩᱭᱦᱟᱹᱨᱮᱭᱟ, ᱚᱱᱟ ᱥᱟᱥᱮᱛ ᱦᱟᱨᱠᱮᱛ ᱛᱟᱞᱟ ᱛᱮᱜᱮ ᱟᱵᱚ ᱥᱤᱠᱷᱱᱟᱹᱛ ᱮ ᱮᱢᱟ ᱵᱚᱱ ᱠᱟᱱᱟ᱾ ᱟᱵᱚᱣᱟᱜ ᱚᱱᱟ ᱚᱠᱛᱚ ᱨᱮ ᱟᱵᱚᱣᱟᱜ ᱫᱟᱭ ᱫᱳᱥ ᱥᱮ ᱵᱷᱩᱞ ᱠᱚᱵᱚᱱ ᱵᱩᱡᱟ᱾ ᱱᱚᱝᱠᱟ ᱵᱩᱡᱽ ᱛᱟᱞᱟᱛᱮ ᱩᱱᱤ ᱴᱷᱮᱱ ᱟᱨᱚ ᱠᱚᱭ ᱡᱚᱝ, ᱤᱠᱟᱹ ᱡᱚᱝ ᱟᱵᱚᱱ, ᱤᱠᱟᱹ ᱵᱚᱱ ᱠᱚᱭ ᱡᱚᱝᱟ᱾ ᱚᱸᱰᱮ ᱱᱮᱦᱚᱨ ᱡᱚᱦᱟᱨᱚᱜᱼᱟ ᱵᱚᱱ, ᱱᱚᱝᱠᱟ ᱛᱟᱞᱟᱛᱮ ᱟᱵᱚ ᱫᱷᱚᱨᱚᱢ ᱵᱚᱱ ᱟᱨᱡᱟᱣᱟ᱾ ᱮᱱᱛᱮ ᱛᱚᱵᱮ ᱟᱹᱱᱤᱡ ᱟᱵᱚ ᱢᱟᱹᱱᱢᱤ ᱢᱮᱱᱛᱮ ᱵᱚᱱ ᱞᱮᱠᱷᱟᱜᱼᱟ᱾ ᱱᱚᱣᱟ ᱠᱚ ᱠᱟᱛᱷᱟ ᱥᱟᱹᱫᱷᱩ ᱨᱟᱢᱪᱟᱸᱫᱽ ᱢᱩᱨᱢᱩ ᱟᱭᱟᱜ ᱤᱥᱨᱚᱲ ᱯᱩᱛᱷᱤ ᱨᱮ ᱚᱞ ᱟᱠᱟᱫᱟᱭ᱾ ᱚᱱᱟᱛᱮ ᱱᱩᱭ ᱫᱚ ᱢᱤᱫᱴᱟᱝ ᱫᱟᱨᱥᱚᱱᱤᱠ ᱠᱟᱱ ᱛᱟᱵᱚᱱᱟᱭ᱾ ᱢᱟ ᱮᱱᱠᱷᱟᱱ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ ᱱᱚᱣᱟ ᱪᱮᱱᱮᱞ, ᱥᱟᱵᱥᱠᱨᱟᱭᱤᱵ ᱫᱚᱦᱚ ᱠᱟᱛᱟᱵᱚᱱ ᱯᱮ᱾ ᱟᱨᱚ ᱱᱚᱝᱠᱟᱱᱟᱜ ᱵᱷᱤᱰᱤᱭᱳ ᱥᱮ ᱱᱚᱝᱠᱟᱱᱟᱜ ᱜᱟᱞᱢᱟᱨᱟᱣ ᱟᱹᱜᱩ ᱥᱚᱫᱚᱨᱟᱵᱚᱱ᱾ ᱢᱟ ᱮᱱᱠᱷᱟᱱ ᱥᱟᱱᱟᱢ ᱠᱚ ᱡᱚᱦᱟᱨ᱾